ᱛᱮᱦᱮᱧᱟᱜ ᱱᱚᱣᱟ ᱫᱚᱥᱟᱨ ᱫᱩᱯᱲᱩᱵ ᱨᱮ ᱞᱟᱦᱟ ᱵᱚᱱ ᱧᱩᱢ ᱦᱟᱞᱟᱝᱟ ᱯᱩᱭᱞᱩ ᱫᱩᱯᱲᱩᱵ ᱨᱮ ᱪᱮᱫ ᱵᱚᱱ ᱱᱤᱭᱟᱢ ᱫᱷᱚᱨᱚᱢ ᱵᱟᱹᱠᱟᱱ ᱛᱟᱦᱮᱸᱫ᱾ ᱢᱤᱫ ᱠᱟᱛᱷᱟ ᱛᱮ ᱢᱤᱢᱤᱫ ᱦᱚᱲ ᱛᱮ ᱢᱟ ᱞᱟᱹᱭ ᱛᱟᱵᱚᱱ ᱯᱮ᱾ ᱤᱧ ᱜᱮ ᱛᱚᱵᱮ ᱞᱟᱦᱟᱧ ᱛᱷᱩᱢᱛᱷᱟᱱ ᱞᱮᱜᱮ ᱜᱚᱸᱥᱟᱭ᱾ ᱤᱧ ᱫᱚ ᱯᱷᱟᱹᱜᱩᱱ ᱠᱟᱹᱱᱟᱹᱧ᱾ ᱟᱵᱚ ᱜᱟᱶᱛᱟ ᱥᱟᱹᱜᱩᱱ ᱪᱷᱟᱰᱟ ᱚᱥᱟᱹᱜᱩᱱ ᱫᱚ ᱵᱟᱹᱧ ᱧᱮᱞ ᱥᱟᱦᱟᱣᱟ᱾ ᱟᱹᱵᱤᱱᱟᱜ ᱩᱫᱩᱜ ᱦᱚᱨ ᱛᱤᱧ ᱞᱟᱦᱟ ᱥᱮᱱᱚᱜᱼᱟ᱾ ᱛᱚᱦᱚᱫᱚᱜ ᱨᱮᱦᱚᱸᱧ ᱵᱟᱹᱧ ᱯᱟᱹᱪᱷᱞᱟᱹᱜᱼᱟ᱾ ᱡᱤᱣᱤ ᱡᱚᱴᱮᱫ ᱠᱟᱛᱮᱧ ᱱᱤᱭᱟᱢ ᱟᱠᱟᱫᱼᱟ᱾ ᱵᱮᱥ, ᱱᱟᱯᱟᱭ ᱠᱟᱛᱷᱟ᱾ ᱫᱚᱥᱟᱨ ᱫᱚ ᱤᱧᱟᱹᱜ ᱯᱟᱹᱨᱤ ᱟᱸᱡᱚᱢ ᱵᱤᱱ ᱜᱚᱸᱥᱟᱭ᱾ ᱤᱧ ᱫᱚ ᱵᱟᱹᱭᱥᱟᱹᱠᱷ ᱠᱟᱹᱱᱟᱹᱧ᱾ ᱜᱟᱶᱛᱟ ᱠᱟᱹᱢᱤ ᱦᱚᱨᱟ ᱤᱫᱤ ᱠᱟᱛᱮ ᱛᱤᱱᱟᱹᱜ ᱪᱚᱴ ᱨᱟᱠᱟᱵ ᱦᱩᱭᱩᱜᱼᱟ, ᱩᱱᱟᱹᱜ ᱪᱚᱴ ᱜᱤᱧ ᱵᱟᱹᱰᱩ ᱨᱟᱠᱟᱵᱼᱟ᱾ ᱛᱤᱱᱟᱹᱜ ᱥᱟᱺᱜᱤᱧ ᱪᱟᱞᱟᱜ ᱦᱩᱭᱩᱜᱼᱟ, ᱩᱱᱟᱹᱜ ᱥᱟᱺᱜᱤᱧ ᱜᱤᱧ ᱚᱴᱟᱝ ᱪᱟᱞᱟᱜᱼᱟ᱾ ᱵᱚᱦᱚᱜ ᱵᱟᱹᱡᱤ ᱫᱚᱦᱚ ᱠᱟᱛᱮᱧ ᱱᱤᱭᱟᱢ ᱟᱠᱟᱫᱼᱟ᱾ ᱵᱮᱥ, ᱱᱟᱯᱟᱭ ᱠᱟᱛᱷᱟ᱾ ᱛᱮᱥᱟᱨ ᱫᱚ ᱤᱧ ᱯᱟᱹᱨᱤᱧ ᱞᱟᱹᱭ ᱞᱮᱛᱤᱧ ᱜᱮ ᱜᱚᱸᱥᱟᱭ, ᱤᱧ ᱫᱚ ᱵᱟᱫᱚᱞ ᱠᱟᱹᱱᱟᱹᱧ᱾ ᱵᱚᱦᱚᱜ ᱡᱚᱠᱷᱚᱱᱤᱧ ᱞᱚᱦᱚᱫ ᱟᱠᱟᱫᱼᱟ, ᱦᱚᱞᱟᱜ ᱫᱚ ᱵᱟᱹᱧ ᱵᱚᱛᱚᱨᱟᱜᱼᱟ᱾ ᱤᱧᱟᱹᱜ ᱤᱧ ᱵᱚᱨᱚ ᱥᱟᱹᱠᱷᱤ ᱫᱚᱦᱚ ᱠᱟᱛᱮ ᱫᱷᱚᱨᱚᱢ ᱥᱟᱢᱟᱝ ᱨᱤᱧ ᱱᱤᱭᱟᱢ ᱟᱠᱟᱫᱼᱟ᱾ ᱵᱮᱥ ᱵᱟᱫᱚᱞᱤ, ᱵᱮᱥ᱾ ᱛᱷᱩᱢ ᱟᱯᱮ ᱠᱟᱹᱱᱟᱹᱧ᱾ ᱫᱷᱚᱨᱚᱢ ᱥᱟᱢᱟᱝ ᱨᱮᱭᱟᱜ ᱱᱚᱣᱟ ᱱᱤᱭᱟᱢ, ᱦᱚᱲᱢᱚ ᱨᱮ ᱢᱤᱫ ᱴᱷᱚᱯ ᱢᱟᱭᱟᱢ ᱥᱟᱨᱮᱡ ᱠᱚᱜ ᱵᱷᱳᱨ ᱫᱚ ᱡᱟᱣᱜᱮ ᱱᱤᱭᱟᱢ ᱢᱟᱭᱟᱢ ᱨᱮ ᱜᱟᱵᱟᱣ ᱠᱚᱜ ᱢᱟ᱾ ᱫᱮᱞᱟ, ᱱᱤᱛᱚᱜ ᱫᱚ ᱟᱵᱚᱣᱟᱜ ᱠᱟᱹᱢᱤ ᱦᱚᱨᱟᱧ ᱵᱟᱠᱷᱮᱬ ᱟᱯᱮ ᱜᱮ᱾ ᱟᱸᱡᱚᱢ ᱯᱮ, ᱠᱷᱮᱨᱣᱟᱲ ᱢᱩᱞᱩᱠ ᱨᱮᱭᱟᱜ ᱢᱟᱹᱱᱢᱤ ᱛᱚᱲᱟ ᱨᱮ ᱡᱟᱦᱟᱸ ᱜᱮ ᱡᱷᱟᱲᱟ ᱚᱢᱚᱱ ᱟᱠᱟᱱᱟ, ᱚᱱᱟ ᱠᱚ ᱛᱩᱫ ᱜᱤᱰᱤ ᱠᱟᱜ ᱦᱩᱭᱩᱜᱼᱟ᱾ ᱥᱟᱶᱛᱟ ᱵᱟᱹᱭᱦᱟᱹᱲ ᱵᱚᱱ ᱦᱮᱲᱦᱮᱫᱟᱜᱼᱟ᱾ ᱡᱟᱦᱟᱸ ᱜᱮ ᱥᱩᱸᱰᱟᱹ ᱛᱤᱡᱩ ᱠᱚ ᱯᱟᱨᱪᱟᱣ ᱟᱠᱟᱱᱟ, ᱩᱱᱠᱩ ᱨᱟᱱ ᱟᱠᱚ ᱦᱩᱭᱩᱜᱼᱟ᱾ ᱯᱟᱹᱨᱥᱤ ᱯᱚᱦᱟ ᱫᱟᱨᱮ ᱡᱟᱦᱟᱸᱭ ᱵᱷᱩᱛ ᱵᱟᱹᱜᱷᱩᱛ ᱠᱚ ᱩᱢᱩᱞ ᱟᱢᱛᱟᱭᱮᱜᱼᱟ, ᱩᱱᱠᱩ ᱫᱚ ᱢᱩᱞᱩᱠ ᱨᱮᱭᱟᱜ ᱫᱚᱥᱤᱢᱟᱹ ᱫᱚᱵᱟᱹᱴᱤ ᱨᱮ ᱪᱷᱟᱰᱟᱣ ᱜᱤᱰᱤ ᱠᱟᱠᱚ ᱦᱩᱭᱩᱜᱼᱟ᱾ ᱟᱹᱨᱤᱪᱟᱹᱞᱤ ᱞᱟᱭᱼᱞᱟᱠᱪᱟᱨ ᱡᱟᱦᱟᱸᱭ ᱡᱟᱱᱣᱟᱨ ᱠᱚ ᱥᱟᱸᱜᱚᱢᱮᱫ ᱛᱟᱵᱚᱱᱟ, ᱩᱱᱠᱩ ᱠᱚᱫᱚ ᱵᱚᱱ ᱵᱷᱟᱸᱜᱟᱣ ᱠᱚᱣᱟ᱾ ᱟᱨ ᱵᱟᱝᱠᱷᱟᱱ ᱟᱫ ᱪᱟᱵᱟᱜ ᱟᱵᱚᱱ ᱠᱷᱮᱨᱣᱟᱲ᱾ ᱦᱚᱲ ᱠᱚ ᱫᱚᱠᱷᱚᱞ ᱡᱚᱝᱟ ᱠᱷᱮᱨᱣᱟᱲ ᱢᱩᱞᱩᱠ᱾ ᱡᱟᱱᱟᱢ ᱟᱭᱳ ᱟᱲᱟᱝ ᱛᱮ ᱨᱚᱲ ᱞᱟᱹᱜᱤᱫ ᱟᱞᱟᱝ ᱦᱚᱸ ᱵᱟᱝ ᱩᱞᱴᱟᱹᱜ ᱛᱟᱵᱚᱱᱟ᱾ ᱜᱚᱸᱥᱟᱭ, ᱠᱟᱹᱢᱤ ᱦᱚᱨᱟ ᱢᱟ ᱟᱢᱫᱟ ᱛᱟᱵᱚᱱᱟ, ᱟᱫᱚ ᱚᱠᱟ ᱠᱟᱹᱢᱤ ᱦᱚᱨᱟ ᱞᱟᱦᱟ ᱵᱚᱱ ᱥᱟᱵᱟ, ᱥᱮ ᱡᱷᱚᱛᱚ ᱠᱟᱹᱢᱤ ᱢᱤᱫ ᱥᱟᱶᱛᱮ? ᱵᱟᱝᱟ ᱵᱟᱹᱭᱥᱟᱹᱠᱷ, ᱢᱤᱫ ᱥᱟᱶᱛᱮ ᱫᱚ ᱵᱟᱝᱟ, ᱢᱤᱢᱤᱫᱴᱟᱝ ᱛᱮ᱾ ᱞᱟᱦᱟ ᱫᱚ ᱥᱟᱶᱛᱟ ᱵᱟᱹᱭᱦᱟᱹᱲ ᱵᱚᱱ ᱦᱮᱲᱦᱮᱫ ᱯᱷᱟᱨᱪᱟᱭᱟ᱾ ᱢᱟᱹᱱᱢᱤ ᱤᱛᱟᱹ ᱨᱮ ᱡᱟᱦᱟᱸ ᱜᱮ ᱯᱮᱴᱮᱡ ᱢᱮᱱᱟᱜᱼᱟ, ᱚᱱᱟ ᱠᱚ ᱡᱷᱚᱛᱚ ᱵᱚᱱ ᱚᱴᱟᱝ ᱜᱤᱰᱤᱭᱟ᱾ ᱤᱱᱟᱹ ᱛᱟᱭᱚᱢ ᱚᱱᱟ ᱨᱤᱞᱟᱹᱢᱟᱞᱟ ᱵᱟᱹᱭᱦᱟᱹᱲ ᱨᱮ ᱱᱤᱯᱷᱩᱴ ᱯᱟᱹᱨᱥᱤ ᱤᱛᱟᱹ ᱵᱚᱱ ᱨᱚᱦᱚᱭᱟ᱾ ᱪᱤᱠᱟᱹᱛᱮ ᱵᱷᱟᱞᱟ ᱯᱟᱹᱨᱥᱤ ᱯᱚᱦᱟ ᱫᱟᱨᱮ ᱨᱮ ᱯᱟᱹᱨᱥᱤ ᱵᱟᱦᱟ ᱵᱟᱝ ᱥᱟᱲᱚᱜᱼᱟ? ᱪᱤᱠᱟᱹᱛᱮ? ᱪᱤᱠᱟᱹᱛᱮ ᱵᱟᱝ ᱥᱟᱲᱚᱜᱼᱟ? ᱤᱧᱟᱹᱜ ᱢᱤᱫᱴᱟᱝ ᱠᱩᱠᱞᱤ ᱜᱚᱸᱥᱟᱭ, ᱚᱠᱚᱭᱟᱜ ᱚᱠᱟ ᱠᱟᱹᱢᱤ, ᱚᱱᱟ ᱵᱤᱱ ᱦᱟᱹᱴᱤᱧ ᱟᱞᱮ ᱠᱷᱟᱱ ᱜᱮ ᱟᱞᱮ ᱫᱚᱞᱮ ᱥᱟᱯᱲᱟᱣ ᱥᱟᱹᱛ ᱟᱠᱟᱱᱟ᱾ ᱵᱮᱥ, ᱱᱟᱯᱟᱭ ᱠᱟᱛᱷᱟ᱾ ᱯᱩᱭᱞᱩ ᱠᱟᱹᱢᱤ ᱫᱚ ᱵᱟᱹᱭᱥᱟᱹᱠᱷ, ᱟᱢᱤᱧ ᱮᱢᱟᱢ ᱠᱟᱱᱟ᱾ ᱟᱢ ᱱᱚᱣᱟ ᱠᱷᱮᱨᱣᱟᱲ ᱢᱩᱞᱩᱠ ᱨᱮ ᱡᱟᱦᱟᱸ ᱜᱮ ᱦᱮᱸᱫᱮ ᱠᱩᱞ ᱦᱮᱸᱫᱮ ᱵᱤᱧ ᱯᱟᱧᱪᱮᱛ ᱯᱟᱡᱷᱟᱲ ᱢᱮᱱᱟᱜ ᱠᱚᱣᱟ, ᱡᱚᱛᱚ ᱥᱮᱸᱫᱽᱨᱟ ᱧᱟᱢ ᱛᱩᱫ ᱠᱚᱢ᱾ ᱞᱚᱦᱚᱢ ᱰᱟᱦᱟᱨ ᱛᱮᱠᱚ ᱢᱚᱦᱰᱟ ᱟᱠᱟᱱ ᱡᱟᱱᱣᱟᱨ ᱫᱷᱚᱨᱚᱢ ᱰᱟᱦᱟᱨ ᱩᱫᱩᱜ ᱟᱠᱚ ᱢᱮ᱾ ᱵᱟᱠᱚ ᱵᱟᱛᱟᱣ ᱠᱷᱟᱱ ᱟᱵᱚ ᱜᱟᱶᱛᱟ ᱨᱤᱱᱤᱡ ᱜᱚᱸᱥᱟᱭᱮᱢ ᱟᱯᱷᱚᱛᱟᱭᱟ᱾ ᱤᱱᱟᱹ ᱛᱟᱭᱚᱢ ᱚᱯᱟᱨᱮᱥᱚᱱ ᱠᱟᱹᱢᱤ ᱫᱚ ᱟᱹᱵᱤᱱᱟᱜ, ᱯᱷᱟᱹᱜᱩᱱ ᱟᱨ ᱵᱟᱫᱚᱞᱤ᱾ ᱢᱩᱪᱟᱹᱫ ᱩᱛᱟᱹᱨ ᱨᱮᱫᱚ ᱚᱯᱟᱨᱮᱥᱚᱱ ᱞᱟᱹᱜᱤᱫ ᱫᱚ ᱤᱧᱤᱧ ᱪᱟᱞᱟᱜᱼᱟ᱾ ᱪᱮᱫ ᱯᱮ ᱢᱮᱱᱮᱫᱼᱟ? ᱡᱚᱛᱷᱟᱛ ᱜᱮ ᱜᱚᱸᱥᱟᱭ᱾ ᱵᱮᱥ, ᱛᱮᱦᱮᱧ ᱧᱤᱫᱟᱹ ᱵᱷᱤᱛᱤᱨ ᱨᱮ ᱡᱚᱛᱚ ᱠᱷᱮᱨᱣᱟᱲ ᱠᱚᱣᱟᱜ ᱟᱹᱛᱩ ᱟᱹᱛᱩ ᱠᱩᱰᱟᱹᱢ ᱠᱟᱸᱛ ᱠᱚᱨᱮ ᱟᱵᱚᱱᱟᱜ ᱫᱤᱥ ᱦᱩᱫᱤᱥ ᱯᱟᱹᱨᱥᱤ ᱛᱮᱵᱚᱱ ᱚᱞ ᱩᱪᱷᱟᱹᱱᱟ᱾ ᱡᱟᱹᱛᱤ ᱫᱷᱚᱨᱚᱢ ᱥᱟᱶᱛᱟ ᱡᱟᱦᱟᱸᱭ ᱠᱚᱞᱥᱟ ᱢᱟᱜᱟᱞ ᱠᱟᱛᱮ ᱠᱚ ᱞᱩᱥᱩ ᱯᱩᱸᱰᱩᱭᱮᱫᱼᱟ, ᱩᱱᱠᱩ ᱦᱟᱞᱚ ᱠᱚ ᱞᱟᱹᱜᱤᱫ ᱚᱯᱮᱞ ᱟᱠᱟᱱᱟᱭ ᱠᱩᱫᱩᱢ ᱨᱮ ᱠᱩᱲᱤᱫ ᱠᱩᱲᱤᱫ, ᱰᱚᱵᱚᱞ ᱠᱩᱲᱤᱫ᱾ ᱦᱩᱸᱥᱤᱭᱟᱹᱨᱚᱜ ᱯᱮ, ᱵᱟᱝᱠᱷᱟᱱ ᱦᱮᱸᱥᱮ ᱯᱮᱭᱟ᱾ ᱥᱟᱶᱛᱮ ᱰᱷᱟᱸᱰᱨᱟ ᱛᱟᱨᱟᱭᱟᱵᱚᱱ᱾ ᱟᱢᱟᱜ ᱪᱟᱨᱠᱷᱟ ᱥᱩᱱᱩᱢᱟᱜ ᱢᱮ ᱠᱷᱮᱨᱣᱟᱲ, ᱦᱚᱲᱟᱜ ᱫᱚ ᱵᱟᱝᱟ᱾ ᱪᱮᱫ ᱤᱧ ᱞᱟᱹᱭ ᱠᱮᱫᱼᱟ? ᱟᱢᱟᱜ ᱪᱟᱨᱠᱷᱟ ᱥᱩᱱᱩᱢᱟᱜ ᱢᱮ ᱠᱷᱮᱨᱣᱟᱲ, ᱦᱚᱲᱟᱜ ᱫᱚ ᱵᱟᱝᱟ᱾ ᱥᱚᱢᱵᱟᱨᱤ, ᱥᱚᱢᱵᱟᱨᱤ, ᱮ ᱥᱚᱢᱵᱟᱨᱤ, ᱟᱯᱮ ᱫᱚ ᱚᱠᱟᱭᱱᱟ ᱥᱚᱢᱵᱟᱨᱤ? ᱢᱤᱱᱟᱹᱧ ᱜᱮᱭᱟ ᱢᱟᱹᱞᱤᱠ, ᱪᱮᱫ ᱢᱟ ᱞᱟᱹᱭ ᱢᱮ᱾ ᱥᱟᱨᱟᱫᱤᱱ, ᱥᱟᱨᱟᱫᱤᱱ ᱫᱟᱱᱟᱝ ᱨᱮ, ᱫᱟᱱᱟᱝ ᱨᱮ ᱠᱤᱦᱩᱸ ᱛᱟᱦᱮᱱ ᱜᱮᱭᱟ ᱟᱯᱮ ᱫᱚ? ᱥᱟᱨᱟ ᱜᱷᱟᱹᱲᱤᱡ ᱟᱢ ᱥᱩᱨ ᱨᱤᱧ ᱛᱟᱦᱮᱸ ᱞᱮᱱᱠᱷᱟᱱ ᱦᱚᱲ ᱪᱮᱫ ᱠᱚ ᱢᱮᱱᱟ ᱢᱟᱹᱞᱤᱠ? ᱵᱟᱝ ᱠᱚ ᱯᱟᱹᱨᱩᱠ ᱞᱟᱝᱟ? कोई भी कुछ नहीं बोलेगा प्यारी, ᱟᱞᱮ ᱫᱚ ᱟᱹᱰᱤ ᱜᱮ ᱰᱮᱧᱡᱟᱨ ᱟᱫᱢᱤ ᱠᱟᱱᱟ᱾ कोई भी हो गोली मार दूंगा साले को। ᱟᱪᱪᱷᱟ, ᱟᱯᱮ ᱱᱤᱛᱚᱜ ᱪᱮᱫ ᱠᱟᱹᱢᱤ ᱠᱟᱱᱟ? ᱰᱷᱟᱹᱞᱟᱹᱭᱮᱫᱼᱟ ᱞᱮ ᱢᱟᱹᱞᱤᱠ᱾ ᱠᱤᱛᱱᱟ ᱟᱨᱦᱚᱸ ᱵᱟᱹᱠᱤ ᱢᱮᱱᱟᱜᱼᱟ? ᱛᱟᱨᱟ ᱦᱚᱸ ᱟᱹᱣᱨᱤ ᱛᱟᱨᱟᱜᱼᱟ ᱢᱟᱹᱞᱤᱠ᱾ ᱠᱚᱢᱯᱞᱤᱴ ᱞᱟᱹᱜᱤᱫ ᱠᱤᱛᱱᱟ ᱴᱟᱭᱤᱢ ᱞᱟᱜᱟᱭᱟ? ᱛᱮᱦᱮᱧ ᱢᱤᱫ ᱧᱤᱫᱟᱹ ᱡᱟᱹᱱᱤᱡ ᱵᱟᱝ ᱪᱟᱵᱟᱜᱼᱟ ᱢᱟᱹᱞᱤᱠ᱾ गोली मारो साले इस काम को। ᱛᱮᱦᱮᱧ रात को मजा आ जाएगा। काम करने वालों को काम करने दो। ᱟᱯᱮ ᱫᱚ ᱟᱞᱮ ᱥᱟᱶ ᱳᱵᱷᱟᱨ ᱴᱟᱭᱤᱢ ᱠᱟᱹᱢᱤᱭᱟ᱾ सुना ᱥᱚᱢᱵᱟᱨᱤ, मैंने क्या ᱢᱮᱱ ᱠᱟᱱᱟ? ᱦᱳᱭ ᱢᱟᱹᱞᱤᱠ, ᱟᱸᱡᱚᱢ ᱟᱠᱟᱫ ᱟᱹᱧ᱾ ᱟᱨ ᱱᱚᱣᱟ ᱢᱟ ᱞᱟᱦᱟ ᱠᱷᱚᱱ ᱜᱤᱧ ᱵᱟᱲᱟᱭ ᱟᱹᱜᱩ ᱟᱠᱟᱫᱼᱟ᱾ ᱧᱤᱫᱟᱹ ᱯᱟᱠᱟ ᱠᱟᱹᱢᱤ ᱨᱮᱢᱟ ᱳᱵᱷᱟᱨ ᱴᱟᱭᱤᱢ ᱮᱢ ᱮᱢ ᱛᱮᱢ ᱞᱚᱵᱷᱟ ᱪᱟᱵᱟ ᱦᱚᱪᱚ ᱟᱠᱟᱫᱤᱧᱟ᱾ ᱥᱟᱹᱨᱤ ᱥᱮ ᱢᱟᱹᱞᱤᱠ? सही बात, एकदम सही बात। ᱛᱮᱦᱮᱧ फिर वही मौका आया। ᱟᱪᱪᱷᱟ ᱦᱮᱸ ᱢᱟᱹᱞᱤᱠ, ᱛᱮᱦᱮᱧ ᱫᱚ ᱚᱠᱟ ᱞᱟᱝ ᱪᱟᱞᱟᱜᱼᱟ? ᱦᱮᱸ, ᱛᱮᱦᱮᱧ ᱤᱧ ᱫᱚ ᱦᱳᱴᱮᱞ ᱛᱟᱡᱽᱢᱚᱦᱚᱞ ᱪᱟᱞᱟᱭᱟ, ᱟᱯᱮ ᱚᱸᱰᱮ ᱞᱟᱭᱞᱟ ᱥᱟᱡᱟᱭᱟ, ᱟᱞᱮ ᱫᱚ ᱢᱚᱡᱽᱱᱩ ᱥᱟᱡᱟᱭᱟ, ᱛᱮᱦᱮᱧ ᱨᱟᱛ ᱵᱷᱳᱨ ᱠᱷᱟᱱᱟ ᱡᱚᱢᱮᱭᱟ, ᱯᱤᱱᱟ ᱡᱚᱢᱮᱭᱟ, ᱟᱯᱮ ᱦᱚᱸ ᱡᱚᱢᱮᱭᱟ, ᱟᱞᱮ ᱦᱚᱸ ᱡᱚᱢᱮᱭᱟ, ᱡᱷᱚᱛᱚ ᱜᱮ ᱡᱚᱢᱮᱭᱟ᱾ जी भर के गाएंगे, दिल खोल के नाचेंगे और प्यार से प्यार करेंगे। ᱥᱤᱱᱮᱢᱟ ᱧᱮᱞ ᱠᱷᱟᱱ दिखाएंगे, ᱵᱷᱤᱰᱤᱭᱳ ᱧᱮᱞ ᱠᱷᱟᱱ ले जाएंगे। आ सुंदरी, गले लग जा। ओ मालिक, कुछ कुछ होता है। ᱢᱤᱫᱴᱮᱱ ᱠᱮᱥ ᱤᱧ ᱧᱟᱢ ᱟᱠᱟᱫ ᱜᱚᱸᱥᱟᱭ᱾ ᱵᱮᱥ, ᱱᱟᱯᱟᱭ ᱠᱟᱛᱷᱟ᱾ ᱚᱠᱟ ᱞᱮᱠᱟᱱ ᱠᱮᱥ ᱠᱟᱱᱟ ᱵᱟᱹᱭᱥᱟᱹᱠᱷ? ᱢᱟᱱᱮ, ᱟᱵᱚᱣᱟᱜ ᱴᱟᱨᱜᱮᱴ ᱥᱟᱞᱟᱜ ᱢᱤᱞᱟᱹᱜ ᱠᱟᱱᱟ ᱛᱚ? ᱯᱩᱨᱟᱹ, ᱮᱠᱫᱚᱢ ᱯᱩᱨᱟᱹ ᱜᱚᱸᱥᱟᱭ, ᱢᱤᱞᱟᱹᱣ ᱢᱤᱫ ᱩᱛᱟᱹᱨ ᱟᱠᱟᱱᱟ᱾ ᱟᱵᱚ ᱥᱟᱱᱛᱟᱲ ᱠᱩᱲᱤ ᱢᱤᱫᱴᱮᱱ ᱛᱩᱲᱩᱠ ᱠᱚᱲᱟ ᱴᱷᱮᱱᱮ ᱡᱟᱶᱟᱭᱚᱜ ᱠᱟᱱᱟ᱾ ᱵᱮᱥ, ᱮᱠᱫᱚᱢ ᱢᱤᱞᱟᱹᱣ ᱩᱛᱟᱹᱨ ᱟᱠᱟᱱᱟ᱾ ᱚᱠᱚᱭ ᱫᱚ ᱚᱠᱟ ᱨᱤᱱᱤᱡ ᱚᱠᱚᱭ ᱠᱟᱱᱟ ᱠᱤᱱ ᱵᱟᱹᱭᱥᱟᱹᱠᱷ? ᱛᱚᱞᱟᱥ ᱟᱠᱟᱫ ᱟᱢ ᱥᱮ ᱵᱟᱝᱟ? ᱛᱚᱞᱟᱥ ᱟᱠᱟᱫ ᱟᱹᱧ ᱜᱚᱸᱥᱟᱭ᱾ ᱠᱩᱲᱤ ᱫᱚ ᱞᱩᱯᱩᱱᱰᱤ ᱟᱹᱛᱩ ᱨᱤᱱᱤᱡ, ᱧᱩᱛᱩᱢ ᱛᱟᱭ ᱫᱚ ᱥᱩᱱᱫᱚᱨᱤ᱾ ᱟᱨ ᱠᱚᱲᱟ ᱫᱚ ᱫᱚᱨᱭᱟᱯᱟᱨᱚᱢ ᱫᱤᱥᱚᱢ ᱨᱤᱱᱤᱡ ᱛᱩᱲᱩᱠ ᱠᱚᱲᱟ᱾ ᱵᱮᱥ, ᱱᱟᱯᱟᱭ ᱠᱟᱛᱷᱟ᱾ ᱩᱱᱤ ᱥᱟᱱᱛᱟᱲ ᱠᱩᱲᱤ ᱢᱟᱲᱟᱝ ᱵᱮᱥ ᱵᱮᱥ ᱛᱮ ᱵᱩᱡᱷᱟᱹᱣᱟᱭ ᱢᱮ᱾ ᱩᱱᱤ ᱫᱚ ᱦᱚᱨᱮ ᱟᱫ ᱟᱠᱟᱫᱼᱟ, ᱧᱩᱛᱟᱹᱛ ᱰᱟᱦᱟᱨ ᱛᱮ ᱛᱟᱲᱟᱢ ᱟᱠᱟᱫᱼᱟᱭ᱾ ᱢᱟᱨᱥᱟᱞ ᱰᱟᱦᱟᱨ ᱩᱫᱩᱜ ᱟᱭ ᱢᱮ᱾ ᱯᱟᱯ ᱰᱟᱦᱟᱨ ᱠᱷᱚᱱᱟᱜ ᱫᱷᱚᱨᱚᱢ ᱰᱟᱦᱟᱨ ᱛᱮ ᱥᱩᱛᱩᱜ ᱟᱹᱜᱩ ᱜᱮᱞᱟᱭᱮᱢ᱾ ᱯᱷᱮᱱᱪᱚᱲᱚᱜ ᱠᱷᱟᱱ ᱩᱱᱤ ᱫᱚ ᱪᱮᱫ ᱦᱚᱸ ᱟᱞᱚᱢ ᱢᱮᱛᱟᱭᱟ, ᱤᱧᱮᱢ ᱢᱤᱛᱟᱹᱧᱟ᱾ ᱜᱚᱸᱥᱟᱭ, ᱥᱟᱱᱛᱟᱲ ᱠᱚᱲᱟ ᱠᱚᱫᱚ ᱟᱹᱰᱤ ᱡᱳᱨ ᱜᱮ ᱦᱤᱨᱠᱟᱹ ᱟᱠᱚᱣᱟᱭ᱾ ᱜᱚᱨᱚᱵ ᱛᱤᱱᱟᱹᱜ ᱛᱟᱭᱟ, ᱫᱷᱚᱢᱚᱠ ᱩᱱᱟᱹᱜ ᱜᱮ ᱛᱟᱭᱟ᱾ ᱟᱯᱱᱟᱨ ᱞᱮᱠᱟᱱ ᱠᱚᱲᱟ ᱠᱚᱫᱚ ᱵᱤᱥ ᱟᱨ ᱵᱤᱥ ᱜᱮ ᱧᱮᱞ ᱠᱚᱣᱟ᱾ ᱵᱮᱥ, ᱵᱷᱟᱹᱜᱤ ᱠᱟᱛᱷᱟ᱾ ᱩᱱᱤ ᱫᱚ ᱵᱮᱢᱟᱨ ᱡᱚᱴᱟᱣ ᱟᱠᱟᱫᱮᱭᱟ᱾ ᱚᱱᱟ ᱞᱟᱹᱜᱤᱫ ᱫᱚ ᱨᱟᱱ ᱢᱮᱱᱟᱜᱼᱟ, ᱢᱩᱨᱜᱟᱹᱱ ᱢᱮᱱᱟᱜᱼᱟ᱾ ᱠᱚᱴᱮᱡ ᱠᱟᱛᱮ ᱛᱟᱯᱟᱜ ᱟᱭ ᱠᱷᱟᱱ ᱜᱮ ᱵᱮᱥᱚᱜ ᱟᱭ᱾ ᱫᱩ, ᱟᱢ ᱢᱟᱲᱟᱝ ᱡᱷᱟᱹᱨᱱᱤ ᱟᱛᱮ ᱡᱷᱟᱲ ᱞᱮᱜᱟ ᱞᱮᱢ, ᱪᱷᱟᱰᱟᱣ ᱞᱮᱜᱟ ᱞᱮᱢ᱾ ᱵᱟᱢ ᱯᱷᱟᱨᱪᱟ ᱫᱟᱲᱮᱭᱟᱭ ᱠᱷᱟᱱ ᱜᱚᱸᱥᱟᱭ ᱯᱟᱹᱨᱤ ᱱᱟᱜ ᱨᱟᱱᱮ ᱨᱤᱫᱟ᱾ ᱧᱮᱞ ᱢᱮ ᱥᱩᱢᱨᱤ, ᱟᱢ ᱚᱠᱟ ᱨᱮᱛᱮᱢ ᱛᱟᱲᱟᱢ ᱟᱠᱟᱜᱼᱟ, ᱚᱱᱟ ᱫᱚ ᱞᱚᱦᱚᱢ ᱰᱟᱦᱟᱨ ᱠᱟᱱᱟ᱾ ᱤᱧ ᱚᱠᱟ ᱨᱤᱧ ᱩᱫᱩᱜ ᱟᱢ ᱠᱟᱱᱟ, ᱚᱱᱟ ᱜᱮ ᱫᱷᱚᱨᱚᱢ ᱰᱟᱦᱟᱨ ᱠᱟᱱᱟ᱾ ᱵᱟᱹᱧ ᱵᱩᱡᱷᱟᱹᱣ ᱞᱮᱜᱼᱟ ᱯᱮᱲᱟ ᱦᱚᱲ ᱟᱢᱟᱜ ᱠᱟᱛᱷᱟ᱾ ᱵᱩᱡᱷᱟᱹᱣ ᱨᱤᱠᱟᱹᱭ ᱢᱮ ᱥᱩᱱᱫᱚᱨᱤ, ᱥᱟᱶᱛᱟᱢ ᱛᱟᱞᱚᱢᱮᱜᱼᱟ, ᱥᱟᱶᱛᱟᱢ ᱵᱚᱰᱮᱭᱮᱜᱼᱟ, ᱥᱟᱶᱛᱟᱢ ᱪᱷᱩᱭᱛᱟᱹᱭᱮᱜᱼᱟ᱾ ᱪᱤᱠᱟᱹᱛᱮ? ᱟᱞᱚᱢ ᱪᱮᱛᱷᱟᱜᱼᱟ ᱥᱩᱱᱫᱚᱨᱤ, ᱫᱷᱚᱨᱚᱢᱮᱢ ᱛᱟᱞᱚᱢᱮᱫ ᱛᱮ ᱯᱟᱯᱮᱢ ᱦᱟᱹᱨ ᱡᱚᱝ ᱠᱟᱱᱟ᱾ ᱥᱟᱶᱛᱟ ᱛᱤᱥ ᱨᱮ ᱵᱟᱭ ᱤᱠᱟᱹ ᱢᱮᱭᱟ᱾ ᱟᱢᱟᱜ ᱫᱚ ᱪᱮᱫ ᱪᱟᱞᱟᱜ ᱠᱟᱱᱟ? ᱤᱧᱟᱹᱜ ᱫᱚ ᱪᱮᱫ ᱦᱚᱸ ᱵᱟᱝ ᱪᱟᱞᱟᱜ ᱠᱟᱱᱟ ᱥᱩᱱᱫᱚᱨᱤ, ᱪᱟᱞᱟᱜ ᱠᱟᱱᱟ ᱟᱢᱟᱜ, ᱛᱤᱥ ᱨᱮᱦᱚᱸ ᱵᱟᱝ ᱦᱟᱞᱟᱜᱼᱟ᱾ ᱪᱮᱫ ᱡᱟᱝ ᱛᱮ ᱪᱚ ᱱᱟᱦᱟᱜ ᱪᱟᱞᱟᱜ ᱠᱟᱱᱟ ᱤᱧᱟᱹᱜ ᱫᱚ? ᱡᱟᱹᱛᱤ ᱪᱟᱞᱟᱜ ᱠᱟᱱ ᱛᱟᱢᱟ, ᱫᱷᱚᱨᱚᱢ ᱟᱫᱚᱜ ᱠᱟᱱ ᱛᱟᱢᱟ, ᱤᱡᱽᱡᱚᱛ ᱤᱬᱤᱡᱚᱜ ᱠᱟᱱ ᱛᱟᱢᱟ᱾ ᱡᱟᱹᱛᱤ ᱫᱷᱚᱨᱚᱢ ᱤᱡᱽᱡᱚᱛ ᱫᱚ ᱪᱚᱯᱚᱡᱟᱢ ᱥᱮ ᱛᱚᱜᱚᱡᱟ, ᱯᱚᱦᱟᱜᱟᱢ ᱥᱮ ᱦᱟᱹᱢᱵᱩᱲᱟ, ᱢᱟᱥᱮ ᱠᱟᱹᱴᱤᱡ ᱞᱟᱹᱭ ᱟᱸᱡᱚᱢᱟᱹᱧ ᱢᱮ, ᱪᱤᱠᱟᱹᱭᱟᱢ? ᱩᱠᱩᱨᱮᱢ ᱞᱟᱹᱭ ᱫᱟᱲᱮᱭᱟᱹᱧ ᱠᱟᱱᱟ? ᱢᱩᱨᱩᱠ ᱦᱚᱲ ᱫᱚ ᱵᱩᱡᱷᱟᱹᱣ ᱟᱯᱮ ᱨᱮᱦᱚᱸ ᱵᱟᱝᱯᱮ ᱵᱩᱡᱷᱟᱹᱣ ᱫᱟᱲᱮᱭᱟᱜᱼᱟ᱾ ᱪᱟᱦᱟᱵ ᱠᱟᱛᱮ ᱠᱟᱱᱴᱟ ᱨᱮ ᱫᱩᱞ ᱟᱯᱮ ᱨᱮᱦᱚᱸ ᱵᱟᱝᱯᱮ ᱩᱫ ᱫᱟᱲᱮᱭᱟᱜᱼᱟ᱾ ᱟᱡᱟᱨ ᱡᱚᱴᱟᱣ ᱡᱚᱝ ᱛᱮᱫ ᱯᱮ ᱜᱟᱱᱚᱜᱼᱟ, ᱨᱟᱱ ᱫᱚ ᱵᱟᱝ ᱚᱲᱜᱚᱝ ᱟᱯᱮᱭᱟ᱾ ᱥᱟᱶᱛᱟ ᱵᱟᱹᱲᱤᱡ ᱛᱮᱫ ᱯᱮ ᱜᱟᱱᱚᱜᱼᱟ᱾ ᱢᱩᱨᱩᱠ ᱦᱚᱲ ᱥᱟᱶᱛᱟ ᱵᱟᱹᱲᱤᱡ ᱠᱟᱛᱷᱟ ᱫᱚ ᱟᱞᱚᱢ ᱫᱳᱥ ᱠᱚᱣᱟ ᱯᱮᱲᱟ ᱦᱚᱲ᱾ ᱥᱟᱶᱛᱟ ᱠᱚ ᱵᱟᱹᱲᱤᱡᱮᱜᱼᱟ ᱟᱢ ᱞᱮᱠᱟᱱ ᱥᱤᱠᱠᱷᱤᱛᱚ ᱦᱚᱲ ᱠᱚ᱾ ᱢᱩᱨᱩᱠ ᱦᱚᱲ ᱢᱮᱱᱟᱜ ᱠᱚᱛᱮ ᱥᱟᱶᱛᱟ ᱱᱤᱛ ᱨᱮᱦᱚᱸ, ᱱᱤᱱᱟᱹᱜ ᱨᱮᱦᱚᱸ ᱡᱤᱭᱟᱹᱲ ᱢᱮᱱᱟᱜᱼᱟ᱾ ᱟᱢ ᱛᱤᱱᱟᱹᱜ ᱡᱤᱭᱟᱹᱲ ᱢᱮᱱᱟᱢᱟ, ᱚᱱᱟ ᱞᱟᱹᱭ ᱢᱮ᱾ ᱟᱢ ᱞᱮᱠᱟᱱ ᱥᱤᱠᱠᱷᱤᱛᱚ ᱦᱚᱲ ᱛᱤᱱᱟᱹᱜ ᱜᱟᱱ ᱡᱤᱭᱟᱹᱲ ᱢᱮᱱᱟᱜ ᱯᱮᱭᱟ, ᱩᱫᱩᱜ ᱫᱟᱲᱮᱭᱟᱹᱧᱟᱢ? ᱟᱯᱮ ᱚᱞᱚᱜ ᱦᱚᱲ ᱫᱚ ᱡᱷᱚᱛᱚ ᱯᱚᱱᱰᱤᱛ ᱨᱚᱜᱷᱩᱱᱟᱛᱷ ᱢᱩᱨᱢᱩ ᱯᱮ ᱵᱷᱟᱹᱵᱤᱜ ᱠᱟᱱᱟ, ᱵᱟᱥᱮ? ᱤᱧᱟᱹᱜ ᱚᱪᱚᱜ ᱢᱮ, ᱵᱮᱲᱟᱜ ᱠᱟᱹᱱᱟᱹᱧ᱾ ᱦᱟᱯᱮ ᱥᱩᱱᱫᱚᱨᱤ, ᱠᱷᱟᱹᱞᱤ ᱢᱤᱫᱴᱟᱝ ᱠᱟᱛᱷᱟᱧ ᱠᱩᱞᱤ ᱢᱮᱭᱟ, ᱤᱱᱟᱹ ᱛᱮᱫ ᱞᱟᱹᱭ ᱦᱚᱴᱚᱣᱟᱹᱧ ᱢᱮ᱾ ᱵᱟᱡᱟᱨ ᱠᱟᱹᱢᱤᱢ ᱪᱟᱞᱟᱜ ᱠᱟᱱᱟ ᱚᱠᱟ ᱱᱟᱜᱚᱥ ᱛᱮ? ᱢᱟᱱᱮ? ᱢᱟᱱᱮ ᱨᱮᱸᱜᱮᱡ ᱡᱟᱞᱟᱛᱮ ᱥᱮ ᱡᱩᱣᱟᱹᱱ ᱡᱟᱞᱟᱛᱮ? ᱱᱚᱣᱟ ᱠᱟᱛᱷᱟ ᱟᱢ ᱫᱚ ᱚᱠᱟ ᱱᱟᱜᱚᱥ ᱛᱮᱢ ᱠᱩᱞᱤᱧ ᱠᱟᱱᱟ? ᱥᱩᱥᱟᱹᱨᱤᱭᱟᱹ ᱱᱟᱜᱚᱥ ᱛᱮ ᱥᱮ ᱯᱚᱴᱟᱭ ᱱᱟᱜᱚᱥ ᱛᱮ? ᱚᱠᱟ ᱞᱮᱠᱟᱢ ᱯᱚᱨᱚᱠᱤᱧ ᱠᱟᱱᱟ? ᱯᱚᱨᱚᱠ ᱢᱟ ᱠᱩᱲᱤ ᱵᱷᱩᱞᱟᱹᱭ ᱞᱮᱠᱟ ᱜᱤᱧ ᱯᱚᱨᱚᱠᱮᱫ ᱢᱮᱭᱟ, ᱥᱩᱥᱟᱹᱨᱤᱭᱟᱹ ᱞᱮᱠᱟ ᱢᱟ ᱛᱚ ᱵᱟᱝ᱾ ᱥᱩᱱᱫᱚᱨᱤ, ᱟᱢ ᱫᱚ ᱢᱮᱫ ᱨᱮ ᱢᱟᱭᱟᱝ ᱜᱟᱝ ᱠᱟᱜ ᱢᱮ, ᱚᱱᱟᱛᱮ ᱡᱷᱚᱛᱚ ᱠᱚᱲᱟ ᱦᱚᱯᱚᱱ ᱜᱮ ᱦᱮᱨᱮᱢ ᱢᱮ ᱞᱮᱠᱟᱢ ᱧᱮᱞᱮᱫ ᱠᱚᱣᱟ᱾ ᱵᱩᱡᱷᱟᱹᱣ ᱠᱟᱱ ᱛᱩᱞᱩᱡ ᱦᱚᱸ ᱨᱤᱡᱷᱟᱹᱣ ᱢᱮ ᱞᱮᱠᱟᱢ ᱵᱩᱡᱷᱟᱹᱣ ᱡᱚᱝ ᱠᱟᱱᱟ᱾ ᱥᱩᱥᱟᱹᱨᱮᱫ ᱢᱮ ᱨᱮᱦᱚᱸ ᱫᱩᱞᱟᱹᱲᱮᱫ ᱢᱮ ᱞᱮᱠᱟᱢ ᱟᱹᱭᱠᱟᱹᱣ ᱡᱚᱝ ᱠᱟᱱᱟ᱾ ᱚᱱᱟᱛᱤᱧ ᱢᱮᱛᱟᱢ ᱠᱟᱱᱟ᱾ ᱤᱱᱟᱹᱜ ᱜᱮ ᱟᱫᱚ ᱢᱤᱛᱟᱹᱧ ᱢᱮ, ᱢᱟᱹᱡᱩᱢᱤ ᱫᱚᱧ ᱵᱟᱝ ᱠᱟᱱᱟ᱾ ᱠᱟᱹᱢᱤ ᱠᱟᱢᱟ ᱠᱟᱛᱮ ᱟᱢᱟᱜ ᱥᱤᱴᱟᱹ ᱯᱟᱴᱟ ᱰᱟᱭᱞᱚᱜ ᱤᱧ ᱟᱸᱡᱚᱢ ᱛᱟᱢᱟ? ᱤᱧ ᱦᱚᱸ ᱟᱢᱤᱡ ᱦᱮᱨᱮᱞ ᱢᱮ ᱫᱚᱧ ᱵᱟᱝ ᱠᱟᱱᱟ ᱡᱮ ᱥᱟᱛ ᱠᱟᱹᱢᱤ ᱫᱟᱹᱲ ᱵᱟᱹᱜᱤ ᱦᱚᱴᱚ ᱠᱟᱛᱮ ᱥᱟᱶᱛᱟ ᱰᱟᱹᱦᱨᱤᱧ ᱴᱮᱠᱟᱣ ᱜᱚᱫ ᱠᱟᱢᱟ᱾ ᱟᱢ ᱠᱚ ᱥᱮ ᱟᱹᱛᱤᱧᱮ ᱚᱰᱚᱠ ᱠᱟᱱᱟ ᱡᱚᱠᱷᱚᱱ, ᱦᱚᱲᱟᱜ ᱮᱢ ᱟᱹᱛᱤᱧᱟ, ᱵᱟᱝ ᱫᱤᱠᱩᱣᱟᱜ ᱮᱢ ᱟᱹᱛᱤᱧᱟ, ᱫᱤᱡᱚᱜ ᱟᱢ ᱟᱢ, ᱤᱧ ᱫᱚ ᱵᱟᱝᱟ᱾ ᱛᱚᱵᱮ ᱩᱱ ᱜᱷᱟᱹᱲᱤᱡ ᱫᱷᱩᱣᱟᱹ ᱜᱮᱢ ᱰᱷᱮᱠᱟᱨᱮᱫ ᱛᱟᱦᱮᱸᱫ, ᱪᱮᱫ ᱡᱚᱢ ᱛᱮ? ᱥᱮ ᱤᱧᱟᱜ ᱡᱚᱢ ᱧᱮᱞ ᱛᱮ? ᱫᱷᱩᱣᱟᱹ ᱰᱷᱮᱠᱟᱨᱮᱢ ᱧᱮᱞ ᱠᱤᱫᱤᱧᱟ ᱥᱩᱱᱫᱚᱨᱤ, ᱢᱮᱱᱠᱷᱟᱱ ᱟᱢᱟᱜ ᱠᱟᱨᱵᱟᱨ ᱧᱮᱞᱛᱮ ᱥᱟᱶᱛᱟ ᱩᱞᱤ ᱫᱟᱜ ᱥᱤᱨᱤᱲᱚᱜ ᱠᱟᱱᱟ, ᱚᱱᱟ ᱫᱚ ᱪᱮᱫᱟᱜ ᱵᱟᱢ ᱧᱮᱞ ᱧᱟᱢᱮᱜᱼᱟ? ᱥᱟᱶᱛᱟ ᱩᱞᱤ ᱫᱟᱜ ᱫᱚ ᱵᱟᱝ ᱥᱤᱨᱤᱲᱚᱜ ᱠᱟᱱᱟ ᱯᱮᱲᱟ ᱦᱚᱲ, ᱤᱧ ᱧᱮᱞᱛᱮ ᱟᱢᱟᱜ ᱩᱞᱤ ᱫᱟᱜ ᱥᱟᱨᱮᱲᱚᱜ ᱠᱟᱱᱟ᱾ ᱛᱷᱤᱨᱚᱜ ᱢᱮ ᱥᱩᱱᱫᱚᱨᱤ, ᱛᱷᱤᱨᱚᱜ ᱢᱮ᱾ ᱢᱤᱫᱴᱮᱱ ᱠᱩᱲᱤ ᱦᱚᱯᱚᱱ ᱦᱩᱭ ᱠᱟᱛᱮ ᱢᱤᱫᱴᱮᱱ ᱱᱟᱣᱟ ᱪᱤᱱᱦᱟᱹᱯ ᱠᱚᱲᱟ ᱦᱚᱯᱚᱱ ᱥᱟᱞᱟᱜ ᱪᱮᱫ ᱞᱮᱠᱟ ᱠᱚ ᱨᱚᱲᱟ, ᱟᱢ ᱫᱚ ᱱᱮᱛᱟᱨ ᱦᱚᱸ ᱟᱹᱣᱨᱤᱢ ᱥᱮᱬᱟ ᱡᱚᱝᱟ᱾ ᱢᱩᱨᱩᱠ ᱠᱩᱲᱤ ᱦᱚᱯᱚᱱ ᱠᱟᱹᱱᱟᱹᱧ ᱯᱮᱲᱟ ᱦᱚᱲ, ᱟᱯᱮ ᱚᱞᱚᱜ ᱠᱚᱲᱟ ᱠᱚ ᱥᱟᱶ ᱤᱝᱞᱤᱥ ᱠᱚᱛᱮ ᱨᱚᱲ ᱫᱚ ᱚᱦᱚᱧ ᱜᱟᱱ ᱠᱮᱭᱟ᱾ ᱥᱩᱱᱫᱚᱨᱤ, ᱥᱚᱡᱷᱮ ᱠᱟᱛᱷᱟ ᱜᱮ ᱥᱚᱲᱛᱟ ᱛᱮᱢ ᱦᱟᱛᱟᱣᱮᱫ ᱛᱮ ᱯᱮᱲᱛᱟ ᱛᱮᱢ ᱛᱮᱞᱟᱧ ᱠᱟᱱᱟ᱾ ᱛᱚᱵᱮ ᱥᱩᱱᱫᱚᱨᱤ, ᱟᱢ ᱛᱮ ᱢᱤᱫ ᱫᱷᱟᱣ ᱵᱩᱜᱤ ᱵᱟᱹᱲᱤᱡ ᱵᱤᱪᱟᱹᱨ ᱢᱮ᱾ ᱤᱧᱟᱹᱜ ᱢᱮᱱ ᱫᱚ, ᱡᱟᱦᱟᱸ ᱜᱮᱢ ᱡᱟᱦᱟᱸ ᱪᱤᱠᱟᱹ ᱠᱮᱫ, ᱤᱠᱷᱟᱹᱱ ᱥᱟᱶᱛᱟ ᱛᱟᱞᱚᱢ ᱞᱚᱴᱚᱢ ᱠᱟᱛᱮ ᱵᱟᱡᱟᱨ ᱠᱟᱹᱢᱤ ᱪᱟᱞᱟᱜ ᱫᱚ ᱵᱟᱹᱜᱤ ᱢᱮ᱾ ᱪᱮᱫᱟᱜ? ᱤᱧᱟᱜ ᱦᱚᱨᱚᱜ ᱵᱟᱸᱫᱮ ᱧᱮᱞᱛᱮᱢ ᱦᱤᱸᱥᱟᱹᱜ ᱠᱟᱱᱟ? ᱦᱤᱸᱥᱟᱹ ᱫᱚ ᱵᱟᱝᱟ ᱥᱩᱢᱵᱟᱹᱨᱤ, ᱡᱟᱹᱛᱤ ᱩᱭᱦᱟᱹᱨ ᱛᱟᱢ, ᱫᱷᱚᱨᱚᱢ ᱩᱭᱦᱟᱹᱨ ᱛᱟᱢ, ᱥᱟᱶᱛᱟ ᱩᱭᱦᱟᱹᱨ ᱛᱟᱢ᱾ ᱤᱧ ᱫᱚ ᱟᱞᱚᱢ ᱩᱭᱦᱟᱹᱨ ᱦᱚᱪᱚᱧᱟ, ᱟᱢ ᱩᱭᱦᱟᱹᱨᱚᱜ ᱢᱮ ᱟᱢ᱾ ᱚᱱᱟ ᱠᱚᱧ ᱦᱤᱲᱤᱧ ᱟᱠᱟᱫ ᱠᱷᱟᱹᱛᱤᱨ ᱛᱮᱦᱮᱧ ᱞᱟᱡ ᱯᱮᱨᱮᱡ ᱡᱚᱢᱟᱜ ᱡᱩᱴᱟᱹᱣᱟᱹᱧ ᱠᱟᱱᱟ, ᱦᱚᱲᱢᱚ ᱯᱮᱨᱮᱡ ᱦᱚᱨᱚᱜ ᱵᱟᱸᱫᱮ ᱡᱩᱴᱟᱹᱣᱟᱹᱧ ᱠᱟᱱᱟ᱾ ᱢᱮᱫ ᱫᱟᱜ ᱟᱸᱡᱮᱫ ᱟᱠᱟᱱ ᱛᱮ ᱞᱟᱸᱫᱟ ᱯᱷᱚᱴᱮᱞ ᱠᱟᱣᱫᱤᱧᱟ, ᱫᱩᱠᱤᱧ ᱫᱮᱭᱟ ᱟᱠᱟᱫ ᱛᱮ ᱥᱩᱠᱤᱧ ᱥᱟᱢᱟᱝ ᱠᱟᱜᱼᱟ᱾ ᱥᱩᱢᱵᱟᱹᱨᱤ, ᱱᱚᱣᱟ ᱟᱫᱷᱟ ᱫᱤᱱᱤᱭᱟᱹ ᱥᱩᱠ ᱛᱮ ᱥᱟᱨᱟ ᱡᱤᱭᱚᱱ ᱫᱚ ᱥᱩᱠ ᱵᱟᱢ ᱵᱷᱩᱸᱡᱟᱹ ᱯᱩᱨᱟᱹ ᱫᱟᱲᱮᱭᱟᱜᱼᱟ᱾ ᱚᱱᱟᱛᱤᱧ ᱢᱮᱛᱟᱢ ᱠᱟᱱᱟ, ᱟᱛᱨᱟ ᱠᱷᱚᱱ ᱜᱮ ᱫᱮᱞᱟ ᱨᱩᱣᱟᱹᱲ ᱢᱮ᱾ ᱟᱧᱪᱟᱨ ᱫᱷᱩᱲᱤ ᱟᱠᱟᱱ ᱛᱟᱢᱟ, ᱠᱚᱴᱟ ᱯᱟᱨᱪᱷᱟᱭ ᱢᱮ᱾ ᱵᱟᱡᱟᱨ ᱠᱟᱹᱢᱤ ᱵᱟᱝ ᱠᱟᱛᱮ ᱨᱮᱦᱚᱸ ᱦᱚᱲ ᱠᱚ ᱟᱹᱥᱩᱞᱚᱜ ᱠᱟᱱ ᱜᱮᱭᱟ ᱱᱚᱣᱟ ᱫᱩᱱᱤᱭᱟᱹ ᱨᱮ᱾ ᱥᱤᱠᱲᱤ ᱜᱮᱢ ᱧᱮᱞᱤᱧ ᱠᱟᱱ ᱠᱷᱟᱱ ᱤᱧ ᱥᱮᱫ ᱵᱚᱨᱚᱝ ᱟᱞᱚᱢ ᱠᱚᱭᱚᱜᱟ᱾ ᱮᱱᱛᱮ ᱨᱮᱦᱚᱸ ᱱᱚᱝᱠᱟ ᱫᱚ ᱟᱞᱚᱢ ᱨᱚᱲᱤᱧᱟ᱾ ᱚᱲᱟᱜ ᱨᱮ ᱮᱸᱜᱟ ᱢᱤᱥᱨᱟ ᱢᱮᱱᱟᱜ ᱠᱚ ᱛᱟᱢ ᱠᱷᱟᱱ ᱩᱱᱠᱩ ᱫᱚᱢᱚᱱ ᱠᱚᱛᱟᱢ᱾ ᱥᱟᱶᱛᱟ ᱰᱷᱮᱨ ᱚᱠᱚᱡ ᱮ ᱟᱢᱮ ᱫᱷᱩᱢᱟᱹ ᱟᱢᱟ᱾ ᱦᱚᱲ ᱦᱚᱯᱚᱱ ᱮᱨᱟ ᱠᱚᱫᱚ ᱟᱞᱚᱢ ᱠᱚᱵᱚᱡ ᱠᱚᱣᱟ᱾ ᱢᱤᱥᱨᱟ ᱞᱮᱠᱟ ᱵᱷᱟᱹᱵᱤ ᱠᱟᱛᱮᱧ ᱢᱮᱛᱟᱫ ᱢᱮᱭᱟ ᱥᱩᱢᱵᱟᱹᱨᱤ, ᱵᱟᱢ ᱵᱟᱛᱟᱣ ᱠᱷᱟᱱ ᱚᱠᱚᱭ ᱡᱳᱨ ᱡᱚᱵᱨᱟ ᱢᱮᱭᱟ? ᱵᱟᱡᱟᱨ ᱠᱟᱹᱢᱤᱢ ᱪᱟᱞᱟᱜ ᱠᱟᱱᱟ, ᱱᱟᱯᱟᱭ ᱜᱮᱭᱟ, ᱛᱚᱵᱮ ᱵᱟᱹᱪᱠᱟᱹᱨᱚᱜ ᱜᱮ ᱵᱟᱹᱲᱤᱡ ᱫᱚ᱾ ᱟᱵᱚ ᱥᱟᱶᱛᱟ ᱨᱮᱦᱚᱸ ᱥᱟᱦᱮᱵ ᱞᱮᱠᱟᱱ ᱠᱚᱲᱟ ᱢᱮᱱᱟᱜ ᱠᱚᱣᱟ ᱥᱩᱢᱵᱟᱹᱨᱤ᱾ ᱵᱟᱲᱟᱭ ᱜᱤᱭᱟᱹᱧ ᱯᱮᱲᱟ ᱦᱚᱲ, ᱛᱚᱵᱮ ᱟᱵᱚ ᱥᱟᱶᱛᱟ ᱨᱤᱱ ᱥᱟᱦᱮᱵ ᱠᱚᱲᱟ ᱠᱚᱫᱚ ᱵᱤᱞᱟᱹᱛ ᱫᱤᱥᱚᱢ ᱨᱤᱱ ᱥᱟᱦᱮᱵ ᱠᱩᱲᱤ ᱵᱟᱠᱷᱨᱟ ᱠᱚ ᱡᱟᱱᱟᱢ ᱟᱠᱟᱱᱟ᱾ ᱟᱯᱱᱟᱨ ᱥᱮᱫ ᱫᱚ ᱴᱮᱨᱟ ᱛᱮᱦᱚᱸ ᱵᱟᱝᱠᱚ ᱠᱚᱭᱚᱜ ᱠᱟᱞᱮᱭᱟ᱾ ᱫᱟ ᱯᱮᱲᱟ ᱫᱟᱫᱟ, ᱟᱯᱮ ᱡᱩᱫᱤ ᱪᱷᱟᱹᱛᱤᱠ ᱠᱩᱲᱤ ᱨᱤᱱ ᱢᱟᱹᱫᱟᱹᱲᱤᱭᱟᱹ ᱯᱮ ᱦᱩᱭ ᱫᱟᱲᱮᱭᱟᱜᱼᱟ, ᱟᱞᱮ ᱫᱚ ᱩᱱᱠᱩ ᱨᱤᱱ ᱱᱟᱪᱱᱤ ᱪᱤᱠᱟᱹᱛᱮ ᱵᱟᱝᱞᱮ ᱦᱩᱭ ᱫᱟᱲᱮᱭᱟᱜᱼᱟ? ᱴᱷᱤᱠ ᱜᱮᱭᱟ ᱥᱩᱢᱵᱟᱹᱨᱤ, ᱱᱟᱪᱱᱤᱜ ᱢᱮ, ᱯᱟᱛᱱᱤᱜ ᱢᱮ, ᱜᱷᱟᱹᱨᱱᱤᱜ ᱢᱮ, ᱢᱚᱱ ᱠᱩᱥᱤ ᱠᱟᱨᱵᱟᱨ ᱢᱮ, ᱚᱠᱚᱭ ᱪᱮᱫ ᱦᱚᱸ ᱵᱟᱭ ᱢᱮᱛᱟᱢᱟ᱾ ᱥᱟᱺᱜᱤᱧ ᱠᱷᱚᱱᱤᱧ ᱫᱤᱥᱟᱹ ᱞᱮᱜᱼᱟ, ᱟᱢ ᱫᱚ ᱡᱟᱹᱱᱤᱡ ᱫᱤᱥᱟᱹ ᱦᱟᱨᱟ ᱠᱟᱬᱟ ᱢᱟᱹᱱᱢᱤ ᱞᱮᱠᱟ ᱢᱮᱫ ᱡᱟᱹᱯᱤᱫ ᱠᱟᱛᱮᱢ ᱟᱹᱛᱷᱟᱹᱲᱤ ᱜᱮᱢ ᱛᱟᱲᱟᱢ ᱟᱠᱟᱜᱼᱟ᱾ ᱢᱮᱱᱠᱷᱟᱱ ᱵᱟᱝ, ᱥᱩᱨ ᱠᱷᱚᱱᱤᱧ ᱧᱮᱞ ᱠᱮᱫ ᱢᱮᱭᱟ, ᱟᱢ ᱫᱚ ᱴᱟᱴᱟ ᱵᱟᱡᱟᱨ ᱴᱚᱯᱟ ᱥᱟᱫᱚᱢ ᱞᱮᱠᱟ ᱠᱚᱭᱚᱜ ᱠᱟᱛᱮ ᱟᱹᱰᱤ ᱰᱤᱜᱽᱞᱟᱹ ᱰᱤᱜᱽᱞᱤᱢ ᱠᱟᱢᱥᱟᱣ ᱟᱠᱟᱱᱟ᱾ ᱤᱠᱟᱹ ᱠᱟᱹᱧ ᱢᱮ ᱥᱩᱢᱵᱟᱹᱨᱤ᱾ ᱟᱯᱮᱭᱟᱜ ᱴᱩᱠᱩᱡ ᱠᱚᱫᱚ ᱱᱟᱦᱟᱜ ᱵᱟᱹᱧ ᱜᱷᱟᱱᱴᱟ ᱵᱟᱲᱟᱭᱟ᱾